ᱡᱷᱟᱲᱠᱷᱚᱸᱰ ᱯᱚᱱᱚᱛ ᱨᱮ ᱪᱮᱫ 11 ᱟᱱᱟᱜ JPSC ᱵᱤᱰᱟᱹᱣ ᱯᱮᱯᱟᱨ ᱞᱤᱠ ᱟᱠᱟᱱᱟ? ᱵᱤᱰᱟᱹᱣ ᱮᱢᱮᱫ ᱠᱟᱱ ᱛᱟᱦᱮᱱ ᱡᱟᱦᱟᱸᱭ ᱮᱠᱡᱟᱢᱤᱱᱤ ᱢᱮᱱᱟᱜ ᱠᱚᱣᱟ, ᱩᱱᱠᱩ ᱮᱠᱡᱟᱢᱤᱱᱤ ᱟᱨᱳᱯ ᱠᱚ ᱞᱟᱜᱟᱣ ᱟᱠᱟᱫᱟ ᱡᱮ ᱵᱤᱰᱟᱹᱣ ᱮᱢ ᱢᱟᱲᱟᱝ ᱯᱮᱯᱟᱨ ᱨᱮᱱᱟᱜ ᱥᱤᱞ ᱞᱟᱲᱟ ᱜᱮ ᱛᱟᱦᱮᱸ ᱠᱟᱱᱟ᱾ ᱟᱨ ᱚᱱᱠᱟᱱ ᱟᱨᱳᱯ ᱪᱷᱟᱛᱨᱟ, ᱡᱟᱢᱛᱟᱲᱟ ᱟᱨ ᱫᱷᱟᱱᱵᱟᱫᱽ ᱨᱮᱱ ᱮᱠᱡᱟᱢᱤᱱᱤ ᱠᱚ ᱞᱟᱜᱟᱣ ᱟᱠᱟᱫᱟ᱾ ᱥᱟᱶᱛᱮ OMR seat ᱯᱮᱨᱮᱡ ᱚᱠᱛᱚ ᱡᱟᱢᱛᱟᱲᱟ ᱨᱮᱱᱟᱜ ᱢᱤᱫ ᱵᱷᱤᱰᱤᱭᱳ ᱦᱚᱸ ᱵᱷᱟᱭᱨᱟᱞ ᱟᱠᱟᱱᱟ᱾ ᱧᱮᱞᱟᱵᱚᱱ ᱨᱤᱯᱳᱨᱴ᱾ ᱪᱮᱫ ᱡᱷᱟᱲᱠᱷᱚᱸᱰ ᱯᱚᱱᱚᱛ ᱨᱮ 11 ᱟᱱᱟᱜ JPSC ᱵᱤᱰᱟᱹᱣ ᱨᱮᱱᱟᱜ ᱯᱮᱯᱟᱨ ᱞᱤᱠ ᱟᱠᱟᱱᱟ? ᱴᱷᱤᱠ ᱱᱚᱝᱠᱟᱱ ᱜᱮ ᱟᱨᱳᱯ ᱠᱚ ᱞᱟᱜᱟᱣ ᱠᱮᱫᱟ ᱡᱟᱦᱟᱸᱭ ᱵᱤᱰᱟᱹᱣ ᱠᱚ ᱮᱢᱮᱫ ᱠᱟᱱ ᱛᱟᱦᱮᱱᱟ᱾ JPSC ᱨᱮᱭᱟᱜ ᱡᱟᱦᱟᱸᱭ ᱵᱤᱰᱟᱹᱣ ᱠᱚ ᱮᱢᱮᱫ ᱠᱟᱱ ᱛᱟᱦᱮᱱᱟ, ᱩᱱᱠᱩ ᱢᱟᱨᱟᱝ ᱟᱨᱳᱯ ᱠᱚ ᱞᱟᱜᱟᱣ ᱠᱮᱫᱟ᱾ ᱩᱱᱠᱩ ᱠᱚᱣᱟᱜ ᱞᱟᱹᱭ ᱡᱮ ᱯᱮᱯᱟᱨ ᱢᱟᱲᱟᱝ ᱠᱷᱚᱱ ᱜᱮ ᱥᱤᱞ ᱡᱷᱤᱡ ᱜᱮ ᱛᱟᱦᱮᱸ ᱠᱟᱱᱟ᱾ ᱡᱷᱟᱲᱠᱷᱚᱸᱰ ᱠᱚᱨᱢᱚᱪᱟᱨᱤ ᱪᱚᱭᱚᱱ ᱟᱭᱳᱜᱽ ᱯᱟᱦᱴᱟ ᱠᱷᱚᱱᱟᱜ ᱥᱟᱯᱲᱟᱣ ᱞᱮᱱᱟ ᱥᱤᱵᱤᱞ ᱥᱮᱵᱟ ᱯᱚᱨᱤᱠᱥᱟ᱾ ᱢᱟᱲᱟᱝ ᱨᱮ ᱱᱚᱣᱟ ᱵᱤᱰᱟᱹᱣ ᱢᱮᱱᱫᱚ 2023 ᱨᱮ ᱯᱮᱯᱟᱨ ᱞᱤᱠ ᱵᱟᱵᱚᱫ ᱛᱮ ᱠᱷᱚᱵᱚᱨ ᱥᱟᱢᱟᱝ ᱨᱮ ᱥᱚᱫᱚᱨ ᱠᱟᱱ ᱛᱟᱦᱮᱱᱟ᱾ ᱤᱱᱟᱹ ᱛᱟᱭᱚᱢ ᱡᱷᱟᱲᱠᱷᱚᱸᱰ ᱨᱮᱭᱟᱜ ᱵᱷᱮᱜᱟᱨ ᱵᱷᱮᱜᱟᱨ ᱴᱷᱟᱶ ᱨᱮ ᱵᱤᱰᱟᱹᱣ ᱮᱢᱮᱫ ᱠᱟᱱ ᱛᱟᱦᱮᱱ 11 ᱟᱱᱟᱜ JPSC ᱨᱮᱱ ᱵᱤᱰᱟᱹᱣᱟᱨ ᱠᱚ ᱯᱮᱯᱟᱨ ᱞᱤᱠ ᱨᱮᱭᱟᱜ ᱚᱵᱷᱤᱡᱳᱜᱽ ᱠᱚ ᱨᱟᱠᱟᱵ ᱠᱟᱱ ᱛᱟᱦᱮᱱᱟ᱾ ᱪᱟᱛᱨᱟ, ᱡᱷᱟᱲᱠᱷᱚᱸᱰ ᱥᱟᱶᱛᱮ ᱫᱷᱟᱱᱵᱟᱫᱽ ᱞᱮᱠᱟᱱ ᱥᱮᱱᱴᱟᱨ ᱨᱮ 11 ᱟᱱᱟᱜ ᱵᱤᱰᱟᱹᱣ ᱵᱟᱵᱚᱫ ᱛᱮ ᱯᱮᱯᱟᱨ ᱞᱤᱠ ᱨᱮᱭᱟᱜ ᱟᱨᱳᱯ ᱠᱚ ᱞᱟᱜᱟᱣ ᱠᱟᱫᱟ᱾ हम लोग प्रोटेस्ट कर रहे हैं, यहाँ क्वेश्चन खुला हुआ था, क्वेश्चन पेपर लीक हो गया है और ये लोग बोलते हैं हम लोग को कि जूता से मारेंगे तुम लोग को। कौन बोल रहे थे? स्कूल का प्रिंसिपल। ᱱᱚᱣᱟ ᱡᱟᱦᱟᱸ ᱵᱷᱤᱰᱤᱭᱳ ᱟᱯᱮ ᱯᱮ ᱧᱮᱞ ᱧᱟᱢ ᱫᱟᱲᱮᱭᱟᱜ ᱠᱟᱱᱟ, ᱱᱚᱣᱟ ᱵᱷᱤᱰᱤᱭᱳ ᱥᱳᱥᱟᱞ ᱢᱤᱰᱤᱭᱟ ᱨᱮ ᱱᱤᱛ ᱯᱩᱨᱟᱹ ᱵᱷᱟᱭᱨᱟᱞᱚᱜ ᱠᱟᱱᱟ᱾ ᱱᱚᱣᱟ ᱵᱷᱤᱰᱤᱭᱳ ᱨᱮ ᱞᱟᱹᱭᱚᱜᱚᱜ ᱠᱟᱱᱟ ᱡᱮ ᱱᱚᱣᱟ ᱫᱚ ᱡᱟᱢᱛᱟᱲᱟ ᱨᱮᱭᱟᱜ ᱠᱟᱱᱟ, ᱡᱟᱦᱟᱸ ᱨᱮ ᱢᱤᱫᱴᱟᱝ ᱯᱟᱹᱴᱷᱩᱣᱟᱹ ᱵᱤᱰᱟᱹᱣ ᱮᱢ ᱚᱠᱛᱚ ᱥᱟᱱᱟᱢ ᱦᱚᱲᱟᱜ ᱥᱟᱢᱟᱝ ᱨᱮ ᱟᱡ ᱱᱚᱠᱚᱞᱮᱫ ᱠᱟᱱ ᱥᱟᱶᱛᱮ OMR seat ᱮ ᱛᱮᱭᱟᱨᱮᱫ ᱠᱟᱱᱟᱭ᱾ ᱱᱚᱣᱟ ᱥᱳᱥᱟᱞ ᱢᱤᱰᱤᱭᱟ ᱨᱮ ᱵᱷᱟᱭᱨᱟᱞ ᱚᱠᱛᱚ ᱚᱵᱷᱤᱡᱳᱜᱽ ᱠᱟᱫᱟ ᱠᱚ ᱡᱮ ᱱᱚᱰᱮ ᱯᱮᱯᱟᱨ ᱞᱤᱠ ᱦᱩᱭ ᱟᱠᱟᱱᱟ ᱟᱨ ᱯᱮᱯᱟᱨ ᱞᱤᱠ ᱥᱟᱶᱛᱮ ᱟᱹᱰᱤ ᱜᱟᱱ ᱡᱟᱦᱟᱸᱭ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱩᱱᱠᱩ ᱵᱤᱰᱟᱹᱣ ᱠᱚ ᱮᱢ ᱮᱫᱟ᱾ ये है कि फर्स्ट में हम अपने क्लास के बारे में मैंने देखा कि मेरे कहीं कहीं बेंच पे एक कैंडिडेट को बैठाया गया है, कहीं कहीं तीन बैठाया गया है, कहीं कहीं दो बैठाया गया है। जब इसमें मैंने बात किया कि सर, ये तो अनफेयर हो रहा है, किसी के साथ में आप अकेले बैठा दे रहे हैं, किसी को तीन तीन कॉम्बिनेशन दे दे रहे हैं, तो वो सर क्या बोलते हैं, सबसे पहले मुझे डराने की कोशिश किए गए कि नहीं, तुमको एग्जाम देना है या नहीं देना है। टाइटली, मैं तो बड़ा ही अच्छे तरीके से बात कर रहा था। फिर से उसके बारे में बताया कि नहीं, ये जो बैठाया गया है वो तुम्हारे गाइडेंस से नहीं बैठाया गया है, ये JPSC के नॉर्म्स के अनुसार से बैठाया गया है। ᱡᱟᱦᱟᱸᱭ ᱡᱟᱦᱟᱸᱭ ᱯᱟᱹᱴᱷᱩᱣᱟᱹ ᱵᱤᱰᱟᱹᱣ ᱠᱚ ᱮᱢᱮᱫ ᱠᱟᱱ ᱛᱟᱦᱮᱱᱟ, ᱩᱱᱠᱩ ᱠᱚᱣᱟᱜ ᱞᱟᱹᱭ ᱢᱮᱱᱟᱜ ᱠᱟᱫᱟ ᱡᱮ ᱯᱮᱯᱟᱨ ᱨᱮᱭᱟᱜ ᱥᱤᱞ ᱫᱚ ᱢᱟᱲᱟᱝ ᱠᱷᱚᱱ ᱜᱮ ᱡᱷᱤᱡ ᱛᱟᱦᱮᱸ ᱠᱟᱱᱟ ᱟᱨ ᱠᱤᱪᱷᱤ ᱜᱟᱱ ᱠᱚᱥᱪᱮᱱ ᱯᱮᱯᱟᱨ ᱦᱚᱸ ᱥᱤᱞ ᱵᱟᱝ ᱛᱟᱦᱮᱸ ᱠᱟᱱᱟ᱾ ᱯᱮᱯᱟᱨ ᱫᱚ ᱡᱟᱦᱟᱸᱭ ᱡᱟᱦᱟᱸᱭ ᱵᱤᱰᱟᱹᱣ ᱠᱚ ᱮᱢᱮᱫ ᱠᱟᱱᱟ, ᱩᱱᱠᱩ ᱥᱟᱢᱟᱝ ᱨᱮ ᱡᱷᱤᱡ ᱞᱟᱹᱠᱛᱤ ᱛᱟᱦᱮᱸ ᱠᱟᱱᱟ, ᱢᱮᱱᱠᱷᱟᱱ ᱱᱚᱣᱟ ᱫᱚ ᱢᱟᱲᱟᱝ ᱠᱷᱚᱱ ᱜᱮ ᱡᱷᱤᱡ ᱛᱟᱦᱮᱸ ᱠᱟᱱᱟ᱾ JPSC ᱨᱮᱭᱟᱜ ᱯᱮᱯᱟᱨ ᱞᱤᱠ ᱮᱱ ᱛᱟᱭᱚᱢ ᱪᱟᱛᱨᱟ ᱨᱮ ᱢᱮᱱᱟᱜ ᱟᱠᱟᱫ ᱩᱯᱮᱱᱫᱨᱚᱱᱟᱛᱷ ᱠᱚᱞᱮᱡᱽ ᱨᱮ ᱯᱟᱹᱴᱷᱩᱣᱟᱹ ᱠᱚ ᱯᱟᱦᱴᱟ ᱠᱷᱚᱱᱟᱜ ᱦᱟᱝᱜᱟᱢᱟ ᱨᱮᱭᱟᱜ ᱪᱤᱛᱟᱹᱨ ᱧᱮᱞ ᱧᱟᱢ ᱟᱠᱟᱱᱟ᱾ ᱟᱨ ᱱᱚᱣᱟ ᱠᱷᱚᱵᱚᱨ ᱧᱟᱢ ᱛᱟᱭᱚᱢ ᱜᱮ ᱚᱱᱩᱢᱚᱱᱰᱚᱞ ᱚᱫᱷᱤᱠᱟᱨᱤ ᱥᱩᱨᱮᱱᱫᱨᱚ ᱳᱨᱟᱸᱣ, DSP ᱢᱩᱠᱷᱭᱟᱞᱚᱭ ᱨᱳᱦᱤᱛ ᱠᱩᱢᱟᱨ, DSP Sandeep ᱥᱩᱢᱚᱱ ᱚᱸᱰᱮ ᱠᱚ ᱥᱮᱴᱮᱨ ᱞᱮᱱᱟ᱾ ᱟᱨ ᱥᱮᱴᱮᱨ ᱠᱟᱛᱮ ᱡᱟᱦᱟᱸᱭ ᱠᱚ ᱦᱟᱝᱜᱟᱢᱮᱫ ᱠᱟᱱ ᱛᱟᱦᱮᱱᱟ, ᱩᱱᱠᱩ ᱯᱟᱹᱴᱷᱩᱣᱟᱹ ᱠᱚ ᱛᱷᱤᱨ ᱠᱮᱫ ᱠᱚᱣᱟ᱾ ᱱᱚᱣᱟ ᱜᱷᱚᱴᱚᱱᱟ ᱜᱷᱚᱴᱟᱣᱮᱱ ᱛᱟᱭᱚᱢ ᱚᱸᱰᱮ ᱨᱮᱱ ᱟᱹᱢᱟᱹᱞᱤᱭᱟᱹ ᱟᱱᱚᱱᱫ ᱠᱩᱢᱟᱨ AC Chatra ᱪᱮᱫ ᱮ ᱞᱟᱹᱭ ᱠᱟᱜᱼᱟ, ᱟᱸᱡᱚᱢ ᱠᱟᱜ ᱞᱮᱜᱮ ᱵᱚᱱ᱾ सेवा प्रारंभिक प्रतियोगिता परीक्षा 2024 के संचालन हेतु चतरा जिला के लिए नोडल पदाधिकारी नामित हूँ। वर्तमान में विभिन्न सोशल मीडिया के माध्यम से पता चला है कि उपेंद्र नाथ वर्मा इंटर महाविद्यालय पकरिया चतरा परीक्षा केंद्र पर प्रश्नपत्र लीक होने से संबंधित अफवाह संज्ञान में आई है। उक्त के संबंध में यह स्पष्ट कहना है कि JPSC के द्वारा जारी SOP को ध्यान में रखते हुए प्रश्नपत्र पैकेट नियमानुसार केंद्राधीक्षक, न्यूनतम दो वीक्षक, दो अभ्यर्थी, स्टैटिक मजिस्ट्रेट की उपस्थिति में वीडियोग्राफी कराते हुए खोला गया है और प्रत्येक कक्षावार उपस्थित होने वाले अभ्यर्थियों की संख्या के अनुसार प्रश्नपत्र व्यवस्थित करते हुए वीक्षक को उपलब्ध कराया गया है। प्रथम पाली की परीक्षा शांतिपूर्ण ढंग से संपन्न हुई। कृपया सभी से अनुरोध है कि अफवाह पे किसी तरह का ध्यान ना दें। JPSC ᱨᱮᱭᱟᱜ ᱵᱤᱰᱟᱹᱣ ᱡᱟᱦᱟᱸ ᱦᱩᱭᱩᱜ ᱠᱟᱱ ᱛᱟᱦᱮᱱᱟ, ᱱᱚᱣᱟ ᱨᱮ ᱡᱟᱦᱟᱸ ᱯᱮᱯᱟᱨ ᱞᱤᱠ ᱨᱮᱭᱟᱜ ᱜᱷᱚᱴᱚᱱ ᱡᱟᱦᱟᱸ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱱᱚᱣᱟ ᱵᱟᱵᱚᱛ ᱛᱮ ᱡᱷᱟᱲᱠᱷᱚᱸᱰ ᱯᱚᱱᱚᱛ ᱨᱮᱱ BJP ᱯᱚᱱᱚᱛ ᱯᱟᱨᱥᱮᱛ ᱵᱟᱵᱩᱞᱟᱞ ᱢᱟᱨᱟᱱᱰᱤ ᱞᱟᱹᱭ ᱟᱠᱟᱫᱼᱟ ᱡᱮ ᱟᱹᱰᱤ ᱜᱮ ᱱᱚᱣᱟ ᱫᱩᱠᱷᱟᱹᱞ ᱠᱷᱚᱵᱚᱨ ᱠᱟᱱᱟ ᱟᱨ JPSC ᱨᱮᱱ ᱯᱟᱹᱴᱷᱩᱣᱟᱹ ᱥᱟᱶᱛᱮ ᱯᱚᱱᱚᱛ ᱥᱚᱨᱠᱟᱨ ᱨᱮᱭᱟᱜ ᱟᱨ ᱢᱤᱫ ᱫᱷᱟᱣ ᱢᱚᱡᱟᱠ ᱵᱮᱱᱟᱣ ᱮᱱᱟ᱾ मैंने तो बार बार कहा हूँ कि भाई, जब तक ये करप्शन नहीं समाप्त होगा, भ्रष्टाचार नहीं समाप्त होगा, तब तक बाकी कोई भी चीज़ें ठीक नहीं हो सकती। क्योंकि अगर पैसा ले करके जॉब बांटा जाएगा तो फिर इसके परिणाम यही होंगे जो हो रहा है इन दिनों झारखंड में। ᱟᱨ ᱡᱮᱯᱤᱥᱤ ᱯᱟᱦᱴᱟ ᱠᱷᱚᱱᱟᱜ ᱡᱟᱦᱟᱸ ᱱᱤᱛ ᱵᱤᱰᱟᱹᱣ ᱥᱟᱯᱲᱟᱣ ᱞᱮᱱᱟ, ᱱᱚᱣᱟ ᱨᱮ ᱡᱟᱦᱟᱸ ᱞᱮᱠᱟ ᱮᱴᱠᱮᱴᱚᱬᱮ ᱠᱚ ᱧᱮᱞ ᱧᱟᱢᱚᱜ ᱠᱟᱱᱟ, ᱱᱚᱣᱟ ᱵᱟᱵᱚᱛ ᱛᱮ ᱮᱠᱟᱞ ᱠᱮᱴᱮᱡ ᱢᱟᱪᱷᱟᱛᱮ ᱛᱩᱱᱠᱷᱤ ᱦᱩᱭᱩᱜ ᱞᱟᱹᱠᱛᱤ ᱠᱟᱱᱟ ᱟᱨ ᱡᱟᱦᱟᱸᱭ ᱫᱳᱥᱤᱫᱟᱨ ᱢᱮᱱᱟᱜ ᱟᱠᱟᱫ ᱠᱚᱣᱟ, ᱩᱱᱠᱩ ᱠᱚ ᱥᱟᱹᱥᱛᱤ ᱠᱚ ᱧᱟᱢ ᱢᱟ᱾ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾